Welcome to new vlog. ᱟᱨ ᱢᱤᱫᱴᱟᱝ ᱡᱚᱴᱟᱣ ᱟᱨ ᱢᱤᱫᱴᱟᱝ ᱵᱷᱤᱰᱤᱭᱳ ᱨᱮ ᱱᱟᱦᱟᱜ᱾ ᱟᱨ ᱛᱮᱦᱮᱧ ᱫᱚ ᱠᱷᱩᱠᱲᱤᱢᱩᱲᱤᱧ ᱦᱮᱡ ᱟᱠᱟᱱᱟ, ᱡᱟᱦᱟᱸ ᱪᱮ ᱱᱚᱣᱟ ᱫᱚ ᱛᱷᱟᱱᱟ ᱫᱚ ᱦᱩᱭᱩᱜ ᱠᱟᱱᱟ ᱱᱟᱦᱟᱜ ᱟᱢ ᱫᱚ ᱜᱟᱛᱮ ᱥᱮᱨᱢᱟ ᱥᱚᱨ ᱜᱩᱨᱩᱢᱚᱦᱤᱥᱟᱬᱤ᱾ ᱟᱨ ᱠᱚᱞᱮᱡᱽ ᱠᱷᱚᱱ ᱜᱮ ᱱᱚᱛᱮᱧ ᱦᱮᱡ ᱟᱠᱟᱱᱟ᱾ ᱯᱷᱮᱥ ᱠᱚ ᱱᱟᱦᱟᱜ ᱪᱮᱫ ᱞᱮᱠᱟ ᱧᱮᱞᱚᱜ ᱠᱟᱱᱟ ᱚᱱᱟ ᱢᱟ ᱵᱟᱹᱧ ᱵᱟᱰᱟᱭᱟ, ᱞᱮᱠᱤᱱ ᱥᱮᱴᱮᱨ ᱟᱠᱟᱱᱟᱹᱧ ᱟᱨ ᱦᱚᱲ ᱦᱚᱸ ᱵᱟᱠᱚ ᱵᱷᱤᱲ ᱟᱠᱟᱱ ᱠᱷᱟᱱ ᱵᱷᱤᱰᱤᱭᱳ ᱦᱚᱸ ᱵᱟᱹᱧ ᱵᱮᱱᱟᱣ ᱦᱟᱛᱟᱲᱮᱫ ᱛᱟᱦᱮᱸᱫ᱾ ᱟᱫᱚ ᱱᱤᱛᱚᱜ ᱨᱮ ᱡᱟᱦᱟᱸ ᱛᱤᱱᱟᱹᱜ ᱤᱧ ᱫᱮᱠᱷᱟᱣ ᱧᱚᱜ ᱟᱯᱮ ᱠᱟᱱᱟ ᱱᱚᱰᱮ ᱦᱩᱭᱩᱜ ᱠᱟᱱᱟ ᱢᱮᱱᱛᱮ᱾ ᱟᱨ ᱱᱚᱣᱟ ᱫᱚ ᱱᱚᱰᱮ ᱫᱷᱟᱨᱟ ᱫᱚ ᱱᱟᱦᱟᱜ ᱡᱟᱦᱟᱸ ᱞᱮᱠᱟ ᱪᱮ ᱵᱩᱨᱩ᱾ ᱟᱨᱮ, ᱤᱴᱟ ᱠᱭᱟ ᱵᱚᱴᱷᱮ ᱨᱮ? ᱧᱮᱞ ᱫᱟᱲᱮᱭᱟᱜ ᱠᱟᱱ ᱜᱮᱭᱟ ᱯᱮ ᱜᱚᱴᱟ ᱵᱩᱨᱩ, ᱱᱚᱛᱮ ᱢᱮᱱᱟᱜᱼᱟ ᱱᱟᱦᱟᱜ ᱜᱚᱴᱟ ᱵᱩᱨᱩ ᱜᱮ ᱪᱮ, ᱦᱮᱸ ᱪᱮ᱾ ᱟᱨ ᱱᱚᱣᱟ ᱡᱟᱭᱜᱟ ᱫᱚ ᱱᱟᱦᱟᱜ ᱦᱩᱰᱤᱧ ᱫᱷᱟᱨᱟ ᱜᱮᱭᱟ, ᱞᱮᱠᱤᱱ ᱯᱷᱤᱨ ᱵᱷᱤ ᱱᱚᱣᱟ ᱟᱹᱛᱩ ᱦᱚᱲ ᱡᱩᱢᱤᱫ ᱠᱟᱛᱮ ᱠᱚ ᱠᱷᱩᱞᱟᱹᱣ ᱟᱠᱟᱫ ᱱᱟᱦᱟᱜ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱱᱚᱛᱮ और अगर तुम लोग नए हो तो सब्सक्राइब करो। ᱦᱩᱭᱩᱜ ᱠᱟᱱᱟ ᱱᱟᱦᱟᱜ᱾ ᱟᱨ ᱱᱟᱦᱟᱜ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱨᱤᱭᱮᱠᱥᱚᱱ ᱵᱷᱤᱰᱤᱭᱳ ᱱᱟᱦᱟᱜ ᱛᱤᱥ ᱨᱮ ᱧᱟᱢᱚᱜᱼᱟ ᱚᱱᱟ ᱢᱟ ᱟᱹᱣᱨᱤ ᱵᱚᱱ ᱵᱟᱲᱟᱭᱟ᱾ और अगर तुम लोग नए हो तो सब्सक्राइब ᱵᱷᱤᱲ ᱦᱚᱸ ᱟᱹᱣᱨᱤ ᱠᱚ ᱵᱷᱤᱲᱚᱜᱼᱟ᱾ ᱟᱨ ᱪᱟᱹᱞᱩ ᱠᱟᱜᱼᱟ ᱵᱚᱱ ᱵᱷᱤᱰᱤᱭᱳ ᱵᱚᱱ ᱱᱟᱦᱟᱜ ᱚᱱᱠᱟ ᱜᱮ ᱠᱚᱱᱴᱤᱱᱤᱭᱩ᱾ ᱟᱨ ᱫᱮᱠᱷᱟᱣ ᱟᱯᱮ ᱠᱟᱹᱱᱟᱹᱧ ᱦᱚᱲ ᱦᱚᱸ ᱵᱟᱠᱚ ᱵᱷᱤᱲ ᱟᱠᱟᱱᱟ ᱱᱟᱦᱟᱜ ᱵᱮᱥ ᱴᱷᱤᱠ᱾ ᱮᱱᱠᱷᱟᱱ ᱢᱟ ᱨᱤᱭᱮᱠᱥᱚᱱ ᱦᱚᱸ ᱱᱟᱦᱟᱜ ᱵᱮᱥ ᱴᱷᱤᱠ ᱵᱟᱭ ᱧᱟᱢᱚᱜᱼᱟ᱾ ᱚᱱᱟ ᱠᱟᱭᱛᱮ ᱱᱤᱛᱚᱜ ᱫᱚ ᱱᱟᱦᱟᱜ ᱱᱤᱭᱟᱹ ᱢᱟᱱᱮ ᱱᱚᱣᱟ ᱮᱨᱤᱭᱟ ᱨᱮᱭᱟᱜ ᱡᱟᱭᱜᱟ ᱜᱤᱧ ᱫᱮᱠᱷᱟᱣ ᱧᱚᱜ ᱟᱯᱮ ᱠᱟᱱᱟ᱾ ᱟᱨ ᱰᱷᱮᱨ ᱥᱮᱴᱮᱨ ᱞᱮᱱ ᱠᱷᱟᱱ ᱠᱚ ᱦᱚᱲ ᱠᱚ, ᱛᱟᱭᱚᱢ ᱛᱮᱫᱚ ᱨᱤᱭᱮᱠᱥᱚᱱ ᱵᱷᱤᱰᱤᱭᱳ ᱵᱚᱱ ᱵᱮᱱᱟᱣᱟ ᱱᱟᱦᱟᱜ, ᱦᱮᱸ ᱪᱮ᱾ ᱟᱨ ᱱᱚᱜᱼᱚᱭ ᱱᱚᱝᱠᱟ ᱦᱟᱱᱮ ᱦᱟᱱᱛᱮ ᱠᱚ ᱥᱮᱴᱮᱨ ᱵᱟᱲᱟ ᱟᱠᱟᱱ ᱜᱮᱭᱟ ᱦᱚᱲ ᱠᱚᱢᱟ᱾ ᱟᱨ ᱢᱟᱨᱠᱮᱴ ᱠᱚ ᱪᱟᱹᱞᱩ ᱧᱚᱜ ᱟᱠᱟᱱ ᱜᱮᱭᱟ ᱱᱟᱦᱟᱜ᱾ ᱢᱟᱨᱠᱮᱴ ᱠᱟᱱᱟ ᱱᱟᱦᱟᱜ, ᱡᱟᱦᱟᱸ ᱪᱮ ᱵᱚᱱ ᱧᱮᱞ ᱫᱟᱲᱮᱭᱟᱜ ᱠᱟᱱᱟ, ᱢᱟᱨᱠᱮᱴ ᱠᱟᱱᱟ᱾ ᱞᱳᱠᱟᱞ ᱥᱩᱨ ᱨᱮ ᱢᱟᱱᱮ ᱥᱚᱴᱮᱡ ᱜᱮᱭᱟ ᱡᱟᱭᱜᱟ ᱠᱚ᱾ ᱥᱚᱴᱮᱡ ᱜᱮᱭᱟ ᱛᱮ ᱦᱚᱲ ᱦᱚᱸ ᱱᱟᱦᱟᱜ ᱠᱚ ᱵᱷᱤᱲᱚᱜᱼᱟ, ᱡᱟᱦᱟᱸ ᱯᱚᱨᱮ ᱪᱮ ᱨᱤᱭᱮᱠᱥᱚᱱ ᱦᱚᱸ ᱟᱹᱰᱤ ᱡᱳᱨ ᱧᱟᱢᱚᱜᱼᱟ ᱱᱟᱦᱟᱜ᱾ ᱟᱨ ᱤᱧ ᱟᱨᱮ, ᱤᱴᱟ ᱠᱭᱟ ᱵᱚᱴᱷᱮ? ᱨᱤᱭᱮᱠᱥᱚᱱ ᱵᱷᱤᱰᱤᱭᱳ ᱱᱟᱦᱟᱜ ᱵᱮᱥ ᱴᱷᱤᱠ ᱥᱩᱴᱤᱝᱚᱜᱼᱟ ᱱᱟᱦᱟᱜ᱾ ᱠᱟᱛᱷᱟ ᱛᱟᱦᱮᱸ ᱱᱚᱜᱼᱚ ᱱᱚᱰᱮ ᱫᱷᱟᱨᱟ ᱦᱩᱭᱩᱜ ᱠᱟᱱᱟ ᱱᱟᱦᱟᱜ ᱱᱚᱜᱼᱚ ᱱᱚᱝᱠᱟ ᱥᱯᱳᱨᱴ ᱠᱚᱫᱚ᱾ ᱦᱚᱲ ᱠᱚᱢᱟ ᱤᱱᱟᱹᱜ ᱵᱟᱠᱚ ᱥᱮᱴᱮᱨ ᱟᱠᱟᱱᱟ ᱱᱟᱦᱟᱜ, ᱡᱮᱛᱮ ᱵᱮᱲᱟ ᱠᱚ ᱥᱮᱴᱮᱨᱚᱜᱼᱟ ᱤᱱᱟᱹ ᱵᱮᱲᱟ ᱨᱤᱭᱮᱠᱥᱚᱱ ᱵᱷᱤᱰᱤᱭᱳ ᱦᱚᱸ ᱟᱹᱰᱤ ᱡᱳᱨ ᱧᱟᱢᱚᱜᱼᱟ ᱢᱮᱱᱛᱮ ᱤᱧ ᱪᱟᱦᱟᱭᱮᱜᱼᱟ᱾ ᱟᱨ ᱪᱮᱥᱴᱟᱭᱟ ᱱᱟᱦᱟᱜ ᱵᱚᱱ, ᱦᱮᱸ ᱪᱮ᱾ ᱟᱨ ᱱᱚᱛᱮ ᱜᱮ ᱦᱟᱴ ᱠᱚᱢᱟ ᱥᱮᱴᱮᱨ ᱪᱮ ᱱᱚᱝᱠᱟ ᱜᱮᱠᱚ ᱵᱷᱤᱲᱚᱜᱼᱟ ᱚᱱᱟ ᱢᱟ ᱵᱟᱹᱧ ᱵᱟᱲᱟᱭᱟ᱾ ᱛᱚ ᱯᱷᱟᱥᱴ ᱠᱟᱱᱟ ᱱᱚᱰᱮ ᱫᱚ᱾ ᱟᱨ ᱪᱮᱥᱴᱟᱭᱟ ᱱᱟᱦᱟᱜ ᱵᱚᱱ ᱨᱤᱭᱮᱠᱥᱚᱱ ᱧᱟᱢ ᱞᱟᱹᱜᱤᱫ, ᱦᱮᱸ ᱪᱮ᱾ ᱤᱧ ᱵᱷᱟᱹᱵᱤ ᱠᱮᱜᱼᱟ ᱪᱮ ᱨᱤᱭᱮᱠᱥᱚᱱ ᱫᱚ ᱱᱟᱦᱟᱜ ᱤᱱᱟᱹᱜ ᱫᱚ ᱯᱟᱞᱮᱱ ᱵᱟᱭ ᱦᱤᱡᱩᱜ, ᱵᱟᱭ ᱧᱟᱢᱚᱜᱼᱟ᱾ ᱟᱨ ᱱᱤᱛᱚᱜ ᱫᱚ ᱵᱩᱰᱷᱤ ᱜᱟᱹᱲᱤ ᱠᱚ ᱠᱚ ᱥᱮᱴᱮᱨ ᱟᱠᱟᱱᱟ ᱱᱟᱦᱟᱜ, ᱟᱨ ᱵᱩᱰᱷᱤ ᱜᱟᱹᱲᱤ ᱫᱷᱟᱹᱨᱤᱡ ᱜᱮᱵᱚᱱ ᱛᱟᱦᱮᱱᱟ ᱱᱟᱦᱟᱜ, ᱟᱨ ᱦᱟᱱᱛᱮ ᱚᱲᱟᱜ ᱥᱮᱫ ᱦᱚᱸ ᱨᱤᱴᱟᱨᱱ ᱯᱟᱲᱟᱜᱼᱟ᱾ ᱡᱟ ᱯᱚᱨᱮ ᱫᱚ ᱪᱮ ᱟᱹᱰᱤ ᱡᱤᱞᱤᱧ ᱠᱷᱚᱱ ᱦᱮᱡ ᱦᱩᱭ ᱟᱠᱟᱱᱟ᱾ ᱟᱨ ᱱᱩᱠᱩ ᱫᱚ ᱱᱟᱦᱟᱜ ᱵᱩᱨᱜᱤᱰᱤ ᱪᱮ ᱵᱟᱝᱟ ᱪᱮᱫ ᱪᱚᱠᱚ ᱢᱮᱱ ᱠᱮᱜᱼᱟ, ᱵᱟᱥ ᱚᱠᱟᱨᱮᱱ ᱠᱟᱱ ᱪᱚᱠᱚ, ᱞᱮᱠᱤᱱ ᱥᱮᱴᱮᱨ ᱟᱠᱟᱱᱟ ᱱᱟᱦᱟᱜ᱾ ᱱᱩᱠᱩ ᱜᱮ ᱱᱟᱦᱟᱜ ᱠᱚ ᱫᱮᱠᱷᱟᱣ ᱟᱵᱚᱱᱟ᱾ ᱟᱨ ᱛᱤᱱᱟᱹᱜ ᱥᱟᱸᱜᱮ ᱠᱚ ᱦᱮᱡ ᱠᱚᱜᱼᱟ, ᱚᱱᱟ ᱢᱟ ᱵᱟᱵᱚᱱ ᱵᱟᱰᱟᱭᱟ ᱱᱟᱦᱟᱜ᱾ ᱛᱚ ᱠᱚ ᱦᱮᱡ ᱟᱠᱟᱱᱟ ᱟᱨ ᱱᱚᱝᱠᱟ ᱠᱚ ᱵᱷᱤᱲ ᱧᱚᱜ ᱟᱠᱟᱱᱟ, ᱱᱤᱱᱟᱹᱜ ᱫᱷᱟᱨᱟ ᱜᱮᱭᱟ᱾ ᱟᱨ ᱡᱚᱛᱚ ᱢᱟᱱᱮ ᱞᱟᱹᱭ ᱠᱷᱟᱱ ᱫᱚ ᱢᱟᱱᱮ ᱥᱯᱳᱨᱴ ᱧᱮᱞ ᱞᱟᱹᱜᱤᱫ ᱵᱤᱡᱤ ᱢᱮᱱᱟᱜ ᱠᱚᱣᱟ᱾ ᱨᱤᱭᱮᱠᱥᱚᱱ ᱦᱚᱸ ᱤᱱᱟᱹᱜ ᱱᱟᱦᱟᱜ ᱵᱟᱭ ᱧᱟᱢᱚᱜ ᱪᱚᱝ ᱯᱟᱪᱷᱮ ᱪᱚᱝ᱾ ᱟᱨ ᱪᱟᱹᱞᱩ ᱠᱟᱜᱼᱟ ᱵᱚᱱ ᱠᱚᱱᱴᱤᱱᱤᱭᱩ᱾ ᱟᱨ ᱱᱚᱜᱼᱚ ᱱᱚᱝᱠᱟ ᱱᱟᱦᱟᱜ ᱠᱷᱮᱲᱚ ᱠᱚ ᱪᱟᱹᱞᱩ ᱟᱠᱟᱱᱟ ᱢᱟᱲᱟᱝ ᱥᱮᱫ ᱢᱟ᱾ ᱟᱨ ᱨᱚᱲ ᱠᱚ ᱟᱸᱡᱚᱢᱚᱜᱼᱟ ᱪᱮ ᱱᱟᱦᱟᱜ ᱵᱟᱝᱟ, ᱚᱱᱟ ᱢᱟ ᱵᱟᱹᱧ ᱞᱟᱹᱭ ᱫᱟᱲᱮᱭᱟᱜ ᱠᱟᱱᱟ, ᱞᱮᱠᱤᱱ ᱯᱷᱤᱨ ᱵᱷᱤ ᱱᱚᱝᱠᱟ ᱜᱮ ᱱᱟᱦᱟᱜ ᱠᱚᱱᱴᱤᱱᱤᱭᱩ ᱵᱚᱱ ᱛᱟᱦᱮᱸ ᱠᱚᱜᱼᱟ, ᱦᱮᱸ ᱪᱮ? ᱟᱨ ᱱᱚᱜᱼᱚᱭ ᱱᱚᱝᱠᱟ ᱢᱟᱨᱠᱮᱴ ᱠᱚ ᱪᱟᱹᱞᱩ ᱟᱠᱟᱱ ᱜᱮᱭᱟ ᱱᱟᱦᱟᱜ᱾ ᱟᱨ ᱦᱚᱲ ᱡᱮᱛᱮ ᱵᱮᱲᱮ ᱟᱹᱣᱨᱤ ᱠᱚ ᱵᱷᱤᱲᱟᱹᱜᱼᱟ ᱱᱟᱦᱟᱜ, ᱤᱱᱟᱹ ᱯᱚᱨᱮ ᱫᱚ ᱨᱤᱭᱮᱠᱥᱚᱱ ᱵᱟᱭ ᱧᱟᱢᱚᱜᱼᱟ᱾ ᱪᱮᱠᱟᱛᱮ ᱪᱮ ᱱᱤᱛᱚᱜ ᱢᱟ ᱥᱯᱳᱨᱴ ᱴᱟᱺᱰᱤ ᱨᱮᱜᱮ ᱡᱚᱛᱚ ᱦᱚᱲ ᱱᱟᱦᱟᱜ ᱢᱮᱱᱟᱜ ᱠᱚᱣᱟ, ᱢᱟᱱᱮ ᱧᱮᱞ ᱥᱯᱳᱨᱴ ᱵᱤᱡᱤ ᱨᱮ ᱢᱮᱱᱟᱜ ᱠᱚᱣᱟ ᱱᱟᱦᱟᱜ, ᱮᱱᱠᱷᱟᱱ ᱡᱟᱦᱟᱸ ᱯᱚᱨᱮ ᱨᱮ ᱪᱮ ᱵᱟᱭ ᱧᱮᱞᱚᱜ ᱠᱟᱱᱟ ᱱᱟᱦᱟᱜ᱾ ᱟᱨ ᱱᱚᱝᱠᱟ ᱠᱚ ᱦᱮᱡ ᱵᱟᱲᱟ ᱟᱠᱟᱱᱟ ᱠᱩᱲᱤ ᱜᱤᱫᱽᱨᱟᱹ ᱠᱚ ᱱᱟᱦᱟᱜ, ᱠᱩᱲᱤ ᱜᱤᱫᱽᱨᱟᱹ ᱠᱚᱣᱟᱜ ᱨᱤᱭᱮᱠᱥᱚᱱ ᱜᱮᱵᱚᱱ ᱱᱟᱦᱟᱜ ᱵᱚᱱ ᱤᱫᱤᱭᱟ, ᱟᱨ ᱠᱚᱲᱟ ᱠᱚᱣᱟᱜ ᱦᱚᱸ ᱡᱟᱦᱟᱸ ᱛᱤᱱᱟᱹᱜ ᱵᱚᱱ ᱫᱟᱲᱮᱭᱟᱜᱼᱟ ᱤᱱᱟᱹᱜ ᱵᱚᱱ ᱤᱫᱤᱭᱟ ᱱᱟᱦᱟᱜ, ᱦᱮᱸ ᱪᱮ? ᱟᱨ ᱱᱚᱜᱼᱚ ᱱᱚᱝᱠᱟ ᱵᱮᱞᱩᱱ ᱠᱚᱠᱚ ᱟᱹᱜᱩ ᱧᱚᱜ ᱟᱠᱟᱫ ᱦᱚᱲ ᱠᱚ, ᱟᱨ ᱡᱟᱦᱟᱸ ᱵᱚᱲᱚ ᱨᱮ ᱪᱮᱫ ᱪᱟ ᱡᱩᱛᱟᱹᱧ ᱠᱟᱹᱡ ᱜᱮᱭᱟ, ᱟᱨ ᱵᱷᱤᱰᱤᱭᱳ ᱟᱯᱞᱳᱰ ᱨᱮᱭᱟᱜ ᱵᱷᱤᱰᱤᱭᱳ ᱜᱮᱛᱤᱧ ᱵᱟᱹᱱᱩᱜᱼᱟ, ᱡᱟᱦᱟᱸ ᱯᱚᱨᱮ ᱨᱮ ᱪᱮᱫ ᱵᱟᱹᱧ ᱟᱯᱞᱳᱰ ᱫᱟᱲᱮᱭᱟᱜᱼᱟ ᱚᱱᱟ ᱠᱟᱛᱷᱟ᱾ ᱟᱨ ᱠᱷᱟᱵᱟᱨ ᱢᱟ ᱦᱚᱸ᱾ ᱦᱚᱸ ᱱᱟ? ᱭᱟ, ᱱᱟᱱᱤ ᱥᱤᱝ ᱠᱟᱡᱽ ᱨᱮ᱾